My new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱤᱧᱤᱧ ᱵᱷᱟᱹᱵᱤᱛᱮᱜᱼᱟ ᱱᱟᱯᱟᱭ ᱜᱮ ᱢᱮᱱᱟᱜ ᱯᱮᱭᱟ᱾ ᱤᱧ ᱜᱮ ᱥᱟᱱᱩ ᱵᱞᱚᱜ, ᱟᱨ ᱛᱮᱦᱮᱧ ᱫᱚ ᱱᱟᱦᱟᱜ ᱟᱨ ᱢᱤᱫᱴᱟᱝ ᱱᱟᱣᱟ ᱵᱷᱤᱰᱤᱭᱳ ᱟᱛᱮᱫ ᱟᱹᱜᱩ ᱠᱟᱛᱮᱫ ᱤᱧ ᱦᱮᱡ ᱟᱠᱟᱱᱟ ᱛᱟᱵᱚᱱ᱾ ᱟᱨ ᱜᱟᱹᱰᱤ ᱢᱟ ᱱᱚᱣᱟ, ᱞᱮᱠᱤᱱ ᱮᱴᱟᱜ ᱜᱟᱹᱰᱤ ᱛᱮ ᱱᱟᱦᱟᱜ ᱵᱚᱱ ᱪᱟᱞᱟᱜ ᱠᱟᱱᱟ᱾ ᱟᱨ ᱨᱤᱢᱤᱞ ᱧᱚᱜ ᱟᱠᱟᱭ, ᱦᱮᱞᱮ ᱵᱤ ᱵᱚᱱ ᱪᱟᱞᱟᱜᱼᱟ, ᱮᱢᱟᱨᱡᱮᱱᱥᱤ ᱫᱷᱟᱨᱟ ᱠᱟᱹᱢᱤ ᱢᱮᱱᱟᱜᱼᱟ, ᱮᱱᱠᱷᱟᱱ ᱫᱚ ᱪᱟᱞᱟᱣ ᱦᱩᱭᱩᱜ ᱜᱮᱭᱟ᱾ ᱫᱮᱞᱟ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ, ᱦᱮᱸ ᱪᱮ᱾ ᱥᱮᱱ ᱦᱩᱭᱩᱜ ᱠᱟᱱᱟ ᱰᱟᱹᱨᱤ ᱱᱚᱝᱠᱟ, ᱟᱨ ᱪᱟᱞᱟᱣ ᱞᱮᱱ ᱜᱮᱵᱚᱱ, ᱦᱮᱸ ᱪᱮ᱾ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱢᱟ᱾ ᱟᱨ ᱱᱚᱜᱼᱚ ᱱᱚᱝᱠᱟ ᱠᱟᱹᱢᱤ ᱠᱚᱢᱟ ᱪᱟᱹᱞᱩ ᱟᱠᱟᱱᱟ ᱱᱟᱦᱟᱜ ᱟᱞᱮ ᱥᱮᱫ ᱢᱟ᱾ ᱚᱱᱠᱟ ᱞᱚᱥᱚᱫ ᱞᱚᱥᱚᱫ ᱜᱮᱭᱟ᱾ ᱱᱚᱜᱼᱚᱭ ᱱᱚᱝᱠᱟ ᱛᱟᱵᱚᱱ, ᱦᱮᱸ ᱪᱮ᱾ ᱚᱱᱛᱮ ᱠᱷᱚᱱᱤᱧ ᱦᱮᱡ ᱮᱱᱟ, ᱚᱱᱛᱮ ᱫᱚ ᱟᱹᱛᱩ ᱛᱟᱞᱮ᱾ ᱟᱨ ᱱᱚᱛᱮ ᱱᱟᱦᱟᱜ ᱞᱮ ᱚᱰᱚᱠᱚᱜᱼᱟ, ᱟᱹᱰᱤ ᱡᱤᱞᱤᱧ ᱚᱰᱚᱠ ᱨᱮᱭᱟᱜ ᱢᱮᱱᱟᱜᱼᱟ᱾ ᱟᱨ ᱨᱟᱥᱛᱟ ᱠᱚ ᱵᱟᱠᱚ ᱵᱮᱱᱟᱣᱮᱫᱼᱟ ᱱᱟᱦᱟᱜ ᱛᱟᱵᱚᱱ, ᱡᱟᱦᱟᱸ ᱯᱷᱚᱨᱚ ᱨᱮ ᱪᱮ ᱱᱚᱝᱠᱟ ᱪᱟᱹᱞᱩ ᱵᱟᱲᱟ ᱟᱠᱟᱱᱟ᱾ ᱡᱟᱹᱯᱩᱫ ᱫᱤᱱ ᱫᱚ ᱢᱩᱥᱠᱤᱞ ᱫᱷᱟᱨᱟ ᱠᱟᱱᱟᱞᱮ, ᱦᱮᱸ ᱪᱮ᱾ ᱱᱟᱦᱟᱜ ᱢᱮᱰᱤᱠᱮᱞ ᱵᱚᱱ ᱥᱮᱴᱮᱨ ᱟᱠᱟᱱᱟ᱾ ᱟᱨ ᱱᱚᱰᱮ ᱫᱚ ᱨᱩᱣᱟᱹ ᱦᱟᱹᱥᱩ ᱫᱟᱭ ᱛᱮᱜᱮ ᱱᱟᱦᱟᱜ ᱵᱚᱱ ᱦᱮᱡ ᱟᱠᱟᱱᱟ᱾ ᱤᱧ ᱫᱟᱫᱟᱭ ᱨᱩᱣᱟᱹᱜ ᱠᱟᱱᱟ ᱛᱟᱵᱚᱱ᱾ ᱟᱨ ᱱᱚᱜᱼᱚᱭ ᱱᱚᱣᱟ ᱜᱩᱨᱢᱟᱹᱭ ᱥᱟᱹᱲᱤ ᱢᱮᱰᱤᱠᱮᱞ ᱨᱮ ᱱᱟᱦᱟᱜ ᱢᱮᱱᱟᱭᱟ᱾ ᱟᱫᱚ ᱚᱱᱛᱮ ᱵᱷᱤᱛᱤᱨ ᱥᱮᱫ ᱫᱚ ᱱᱟᱦᱟᱜ ᱵᱷᱤᱰᱤᱭᱳ ᱫᱚ ᱱᱟᱦᱟᱜ ᱵᱟᱹᱧ ᱵᱮᱱᱟᱣ ᱪᱚᱝ, ᱪᱤᱠᱟᱹᱛᱮ ᱪᱮ ᱵᱚᱨᱚ ᱦᱚᱸ ᱫᱷᱟᱨᱟᱢ ᱵᱩᱡᱷᱟᱹᱣᱟ ᱢᱮᱰᱤᱠᱮᱞ ᱠᱚᱨᱮᱱᱟᱜ ᱠᱟᱛᱷᱟ ᱡᱮ᱾ ᱟᱨ ᱱᱚᱜᱼᱚ ᱱᱚᱝᱠᱟ ᱨᱩᱢ ᱠᱚᱫᱚ ᱱᱟᱦᱟᱜ ᱛᱟᱵᱚᱱ ᱱᱚᱝᱠᱟ ᱯᱚᱥᱴᱟ ᱞᱮᱠᱟ ᱠᱚ ᱟᱨ ᱪᱮᱠ ᱵᱟᱲᱟ ᱠᱚ ᱚᱱᱠᱟ ᱯᱟᱞᱮᱱ᱾ ᱚᱸᱰᱮ ᱞᱟᱭᱤᱱ ᱯᱟᱲᱟᱣ, ᱚᱱᱮ ᱚᱸᱰᱮ ᱡᱟᱦᱟᱸ ᱥᱟᱢᱱᱟ ᱚᱲᱟᱜ ᱯᱮ ᱧᱮᱞᱮᱜᱼᱟ᱾ ᱟᱨ ᱚᱠᱟᱨᱮ ᱢᱮᱱᱟᱭᱟ ᱚᱱᱟ ᱵᱟᱹᱧ ᱢᱮᱱ ᱫᱟᱲᱮᱭᱟᱜ ᱠᱟᱱᱟ᱾ ᱟᱨ ᱱᱤᱱᱟᱹᱜ ᱞᱟᱹᱴᱩ ᱛᱮ ᱠᱮᱢᱯᱟᱥ ᱢᱮᱱᱟᱜᱼᱟ ᱱᱟᱦᱟᱜ ᱛᱟᱵᱚᱱ, ᱦᱮᱸ ᱪᱮ᱾ ᱱᱚᱜᱼᱚᱭ ᱱᱚᱝᱠᱟ ᱱᱚᱣᱟ ᱠᱚᱨᱮ ᱪᱮᱫ ᱠᱚᱪᱚ ᱠᱚ ᱪᱤᱠᱟᱹᱭᱮᱫᱼᱟ᱾ ᱟᱨ ᱵᱟᱦᱟ ᱠᱚᱠᱚ ᱨᱚᱦᱚᱭ ᱧᱚᱜ ᱟᱠᱟᱫᱼᱟ, ᱵᱚᱸᱜᱟ ᱵᱩᱨᱩ ᱠᱚ᱾ ᱯᱞᱟᱥ ᱱᱚᱝᱠᱟᱱ ᱫᱷᱟᱨᱟ ᱜᱮᱭᱟ ᱱᱟᱦᱟᱜ, ᱱᱟᱯᱟᱭ ᱧᱮᱞᱚᱜ ᱠᱟᱱᱟ᱾ ᱟᱨ ᱯᱷᱳᱱ ᱧᱚᱜ ᱟᱠᱚ ᱞᱟᱹᱜᱤᱫ, ᱦᱮᱸ ᱪᱮ᱾ ᱟᱨ ᱱᱚᱣᱟ ᱯᱷᱳᱱ ᱛᱮᱜᱮ ᱱᱟᱦᱟᱜ ᱵᱷᱤᱰᱤᱭᱳᱧ ᱵᱮᱱᱟᱣᱮᱫ ᱪᱮ, ᱮᱱᱠᱷᱟᱱ ᱯᱷᱳᱱ ᱧᱚᱜ ᱯᱟᱲᱟ᱾ ᱱᱚᱜᱼᱚ ᱱᱚᱝᱠᱟᱱ ᱫᱷᱟᱨᱟ ᱜᱮᱭᱟ ᱛᱟᱵᱚᱱ ᱠᱮᱢᱯᱟᱥ ᱠᱚ, ᱧᱮᱞᱮᱜᱼᱟ ᱯᱮ ᱪᱮ᱾ ᱚᱠᱟᱭᱟᱞᱟᱝ ᱪᱟᱞᱟᱣ ᱞᱮᱱ ᱛᱟᱦᱮᱱ ᱟᱢ ᱢᱟᱢᱚ ᱚᱲᱟᱜ? ᱚ ᱦᱚᱸ᱾ ᱟᱨ ᱱᱚᱜᱼᱚ ᱱᱚᱣᱟ ᱱᱟᱦᱟᱜ ᱜᱟᱹᱰᱤ ᱞᱤᱧ ᱪᱮᱧᱡᱽ ᱟᱹᱜᱩ ᱠᱮᱜᱼᱟ ᱛᱟᱵᱚᱱ᱾ ᱟᱨ ᱱᱩᱭ ᱫᱚ ᱤᱧ ᱫᱟᱫᱟᱭᱤᱡ ᱜᱤᱫᱽᱨᱟᱹ ᱠᱟᱱᱟ ᱱᱟᱦᱟᱜ ᱛᱟᱵᱚᱱ, ᱟᱨ ᱨᱩᱣᱟᱹᱜ ᱠᱟᱱᱟᱭ ᱡᱮ ᱤᱧ ᱫᱟᱫᱟ ᱢᱟ᱾ ᱟᱨ ᱮᱱᱠᱷᱟᱱ ᱫᱚ ᱱᱚᱰᱮ ᱞᱤᱧ ᱦᱮᱡ ᱧᱚᱜ ᱞᱮᱱᱟ, ᱜᱟᱹᱰᱤ ᱪᱮᱧᱡᱽ ᱧᱚᱜ ᱠᱮᱜᱼᱟ ᱞᱤᱧ᱾ ᱪᱤᱠᱟᱹᱛᱮ ᱪᱮ ᱱᱚᱣᱟ ᱠᱤᱠ ᱛᱮᱜᱮ ᱥᱴᱟᱨᱴᱚᱜ ᱠᱟᱱᱟ, ᱟᱨ ᱥᱴᱟᱨᱴᱚᱜ ᱚᱱᱟ ᱜᱟᱹᱰᱤ ᱞᱟᱜᱟ ᱥᱚᱢᱚᱭ ᱦᱚᱸ ᱵᱚᱛᱚᱜᱼᱟ᱾ ᱡᱟᱦᱟᱸᱭ ᱞᱟᱜᱟ ᱜᱟᱱ ᱮᱱᱟᱝ, ᱡᱟᱦᱟᱸ ᱰᱮᱞᱤ ᱥᱟᱵᱟᱭ ᱩᱱᱤ ᱮᱱᱟᱝ ᱮ ᱞᱟᱜᱟ ᱫᱟᱲᱮᱭᱟᱜᱼᱟ, ᱚᱱᱠᱟ ᱦᱤᱥᱟᱹᱵ᱾ ᱟᱨ ᱱᱩᱭ ᱛᱟᱹᱞᱤᱧ ᱱᱟᱦᱟᱜ ᱨᱟᱭᱰᱚᱨ ᱢᱟ᱾ ᱟᱨ ᱵᱟᱹᱵᱩ, ᱪᱤᱞᱤ ᱧᱩᱛᱩᱢ ᱢᱟᱭᱟ? ᱦᱮᱸ? ᱥᱩᱥᱤᱞ ᱠᱩᱢᱟᱨ ᱦᱟᱸᱥᱫᱟ᱾ ᱥᱩᱥᱤᱞ ᱠᱩᱢᱟᱨ ᱦᱟᱸᱥᱫᱟ? ᱦᱳᱭ᱾ ᱟᱨ ᱫᱟᱫᱟᱭ ᱚᱠᱟᱭᱮᱱᱟ? ᱫᱟᱫᱟ ᱠᱩᱠᱲᱤ ᱢᱩᱰᱤ᱾ ᱠᱩᱠᱲᱤ ᱢᱩᱰᱤ ᱨᱮ ᱟᱢᱮᱢ ᱚᱞᱚᱜ ᱠᱟᱱᱟ ᱪᱮ ᱵᱟᱝᱟ? ᱦᱳᱭ᱾ ᱦᱟᱹᱴᱤᱭᱟ᱾ ᱟᱨ ᱱᱩᱭ ᱱᱟᱦᱟᱜ ᱛᱟᱵᱚᱱ ᱤᱧ ᱫᱟᱫᱟ ᱜᱤᱫᱽᱨᱟᱹ ᱟᱨ ᱢᱤᱫᱴᱟᱝ ᱢᱮᱱᱟᱭᱟ, ᱩᱱᱤ ᱫᱚ ᱠᱷᱩᱠᱲᱤ ᱢᱩᱰᱤ ᱨᱮ ᱱᱟᱦᱟᱜ ᱚᱞᱚᱜ ᱠᱟᱱᱟ᱾ ᱟᱨ ᱫᱮᱞᱟ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ᱾ ᱵᱷᱤᱰᱤᱭᱳ ᱫᱚ ᱟᱹᱣᱨᱤ ᱵᱚᱱ ᱢᱩᱪᱟᱹᱫᱟ᱾ ᱟᱨ ᱵᱩᱨᱩ ᱫᱤᱥᱚᱢ ᱠᱟᱱᱟ, ᱱᱚᱜᱼᱚ ᱱᱚᱝᱠᱟ ᱵᱩᱨᱩ ᱫᱤᱥᱚᱢ ᱡᱟᱭᱜᱟ ᱠᱟᱱᱟ ᱱᱟᱦᱟᱜ᱾ ᱟᱨ ᱡᱟᱹᱨᱦᱤ ᱟᱹᱛᱩ ᱨᱮ ᱱᱟᱦᱟᱜ ᱞᱤᱧ ᱪᱟᱞᱟᱣ ᱞᱮᱱᱟ ᱟᱡ ᱢᱟᱢᱟ ᱚᱲᱟᱜ᱾ ᱟᱨ ᱱᱤᱛᱚᱜ ᱫᱚ ᱱᱟᱦᱟᱜ ᱞᱤᱧ ᱨᱩᱣᱟᱹᱲ ᱠᱟᱱᱟ ᱜᱩᱨᱩᱢᱚᱦᱤᱥᱟᱹᱬᱤ ᱥᱮᱫ᱾ ᱛᱟᱭᱚᱢ ᱛᱮ ᱱᱟᱦᱟᱜ ᱠᱚᱞᱮᱡᱽ ᱥᱮᱫ ᱪᱟᱞᱟᱣ ᱧᱚᱜ ᱯᱟᱲᱟᱜᱼᱟ, ᱦᱮᱸ ᱪᱮ᱾ ᱚᱸᱰᱮ ᱪᱮᱫ ᱣᱮᱞᱠᱟᱢᱮᱫ ᱠᱚᱣᱟ ᱠᱚ, ᱪᱮᱫ ᱠᱚ ᱪᱮᱠᱟᱭᱮᱫ ᱠᱚᱣᱟ, ᱚᱸᱰᱮ ᱱᱟᱦᱟᱜ ᱵᱚᱱ ᱧᱮᱞ ᱧᱚᱜ ᱠᱚᱣᱟ ᱪᱮᱫ ᱞᱮᱠᱟ ᱠᱚ ᱣᱮᱞᱠᱟᱢᱮᱫ ᱠᱚᱣᱟ, ᱦᱮᱸ ᱪᱮ᱾ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱢᱟ᱾ ᱱᱟᱦᱟᱜ ᱵᱚᱱ ᱥᱮᱴᱮᱨ ᱩᱛᱟᱹᱨ ᱟᱠᱟᱱᱟ ᱟᱨ ᱯᱩᱨᱟᱹ ᱥᱟᱡᱽ ᱥᱟᱯᱲᱟᱣ ᱠᱚ ᱯᱩᱨᱟᱹ ᱪᱟᱹᱞᱩ ᱟᱠᱟᱱᱟ ᱱᱟᱦᱟᱜ᱾ ᱟᱨ ᱱᱟᱣᱟ ᱜᱤᱫᱽᱨᱟᱹ ᱪᱮᱫ ᱞᱮᱠᱟ ᱠᱚ ᱣᱮᱞᱠᱟᱢᱮᱫ ᱠᱚᱣᱟ ᱛᱟᱵᱚᱱ, ᱦᱮᱸ ᱪᱮ᱾ ᱟᱨ ᱵᱮᱥ ᱵᱷᱚᱥᱟ ᱠᱚᱵᱚᱱ ᱪᱮᱧᱡᱽ ᱜᱚᱫ ᱠᱮᱜᱼᱟ᱾ ᱟᱨ ᱤᱧ ᱫᱟᱫᱟ ᱚᱱᱮ ᱚᱱᱠᱟ ᱯᱨᱚᱵᱞᱮᱢ ᱠᱷᱟᱱ ᱟᱹᱰᱤ ᱯᱨᱚᱵᱞᱮᱢ ᱫᱷᱟᱨᱟ ᱨᱮ ᱢᱤᱱᱟᱹᱧᱟ᱾ ᱟᱨ ᱱᱚᱝᱠᱟ ᱱᱟᱦᱟᱜ ᱛᱟᱵᱚᱱ ᱠᱚᱞᱮᱡᱽ ᱤᱭᱟᱹ, ᱟᱨ ᱱᱚᱛᱮ ᱠᱷᱚᱱᱤᱧ ᱫᱮᱠᱷᱟᱣ ᱟᱯᱮ ᱠᱟᱱᱟ᱾ ᱮᱠᱷᱮᱱ ᱠᱩᱲᱤᱭᱟᱜ᱾ ᱢᱟᱱᱮ ᱥᱮ ᱥᱮᱠᱮᱱᱰ ᱤᱭᱟᱨ ᱟᱨ ᱯᱷᱟᱭᱱᱟᱞ ᱤᱭᱟᱨ ᱫᱚ ᱢᱤᱫᱴᱤᱡ ᱞᱟᱭᱤᱱ ᱨᱮ, ᱟᱨ ᱯᱷᱟᱥᱴ ᱩᱱᱠᱩ ᱱᱟᱣᱟ ᱠᱚᱫᱚ ᱵᱷᱮᱜᱟᱨ ᱨᱮ᱾ ᱵᱟᱹᱭ ᱵᱟᱹᱭ ᱛᱮ ᱪᱟᱞᱟᱜ ᱯᱮ᱾ ᱩᱱᱟᱹᱜ ᱦᱚᱨᱚ ᱵᱚᱨᱚ ᱵᱟᱝ᱾ ᱠᱮᱢᱨᱟ ᱨᱮ ᱵᱟᱠᱷᱟᱱ ᱵᱟᱠᱚ ᱴᱷᱤᱠᱟᱹᱜᱼᱟ᱾ ᱟᱸᱡᱚᱢ ᱮᱱᱟ᱾ ᱵᱟᱠᱷᱟᱱ ᱱᱚᱣᱟ ᱦᱚᱸ ᱥᱟᱢᱱᱮ ᱠᱚᱲᱟ ᱢᱟ, ᱛᱟᱹᱲᱤ ᱯᱮᱭᱟ ᱠᱚᱲᱟ ᱞᱟᱹᱜᱤᱫ᱾ ᱱᱟᱦᱟᱜ ᱠᱚᱲᱟ ᱠᱚ ᱛᱟᱹᱲᱤ ᱞᱟᱭᱤᱱ ᱞᱟᱭᱤᱱ ᱵᱟᱲᱟ ᱠᱮᱫ ᱠᱚᱣᱟ ᱠᱚ, ᱣᱮᱞᱠᱟᱢᱮᱫ ᱠᱚᱣᱟ ᱱᱟᱦᱟᱜ ᱠᱚ ᱱᱟᱣᱟ ᱜᱤᱫᱽᱨᱟᱹ ᱛᱟᱵᱚᱱ᱾ 2025 ᱨᱤᱱ, 2024 ᱚᱱᱠᱟ ᱦᱤᱥᱟᱹᱵ ᱱᱟᱦᱟᱜ, 25-24᱾ ᱟᱨ ᱱᱩᱠᱩ ᱱᱟᱦᱟᱜ ᱢᱮᱱᱟᱜ ᱠᱚᱣᱟ ᱛᱟᱵᱚᱱ ᱠᱚᱲᱟ ᱠᱚ᱾ ᱟᱨ ᱯᱩᱨᱟᱹ ᱠᱚ ᱪᱟᱹᱞᱩ ᱟᱠᱟᱫᱼᱟ᱾ ᱟᱨ ᱟᱵᱚ ᱵᱚᱝᱠᱚᱲ ᱫᱷᱟᱨᱟ ᱯᱤᱞᱟ ᱠᱟᱱᱟ ᱵᱚᱱ ᱪᱮ, ᱟᱵᱚ ᱠᱚᱞᱮᱡᱽ ᱨᱮᱭᱟᱜ ᱪᱮᱫ ᱦᱚᱸ ᱛᱟᱞᱢᱮᱞ ᱵᱟᱵᱚᱱ ᱵᱟᱰᱟᱭᱟ᱾ ᱠᱚᱞᱮᱡᱽ ᱠᱩᱲᱤ ᱱᱩᱠᱩ ᱠᱩᱲᱤ ᱱᱟᱦᱟᱜ ᱠᱚ welcome ᱠᱮᱫ ᱠᱚᱣᱟ᱾ ᱠᱚᱲᱟ ᱠᱚ ᱚᱱᱛᱮ ᱨᱮ ᱢᱮᱱᱟᱜ ᱠᱚᱣᱟ ᱟᱹᱲᱤ ᱜᱮ, ᱢᱟᱱᱮ ᱟᱹᱲᱤ ᱜᱮ᱾ ᱵᱚᱭᱦᱟ ᱵᱩᱦᱤᱱ ᱠᱚ ᱤᱧ ᱯᱟᱦᱴᱟ ᱠᱷᱚᱱ ᱟᱨ ᱟᱞᱮ ᱯᱷᱟᱭᱱᱮᱞ ᱤᱭᱟᱨ ᱥᱴᱩᱰᱮᱱᱴ ᱯᱟᱦᱴᱟ ᱠᱷᱚᱱ ᱥᱟᱹᱜᱩᱱ ᱫᱟᱨᱟᱢ ᱛᱟᱦᱮᱱ ᱠᱟᱱᱟ ᱥᱟᱱᱟᱢ ᱠᱚ᱾ ᱟᱨ ᱟᱞᱮᱭᱟᱜ ᱡᱟᱦᱟᱸ ᱟᱞᱮ ᱛᱮᱦᱮᱧ ᱠᱤᱪᱷᱤ ᱜᱟᱱ ᱢᱮᱱᱟᱜ ᱞᱮᱭᱟ ᱱᱚᱰᱮ, ᱯᱨᱟᱭ ᱟᱞᱮ ᱪᱮᱥᱴᱟᱭᱟ ᱡᱮ ᱠᱚᱱᱴᱤᱱᱤᱭᱩ ᱠᱞᱟᱥ ᱞᱟᱹᱜᱤᱫ ᱦᱤᱡᱩᱜ ᱯᱮ, ᱟᱞᱮ ᱡᱟᱦᱟᱸ ᱞᱮᱠᱟ ᱦᱤᱡᱩᱜ ᱠᱟᱱᱟ, ᱡᱮᱢᱚᱱ ᱟᱯᱮ ᱦᱚᱸ ᱪᱮᱥᱴᱟᱭ ᱢᱟᱯᱮ ᱥᱮᱱᱚᱜ ᱞᱟᱹᱜᱤᱫ᱾ ᱟᱨ ᱠᱞᱟᱥ ᱞᱮ ᱪᱟᱞᱟᱜᱼᱟ, ᱡᱟᱦᱟᱸ ᱠᱤᱪᱷᱤ ᱚᱸᱰᱮ ᱪᱟᱞᱟᱣ ᱠᱟᱛᱮ ᱪᱮᱫᱚᱜ ᱯᱮ, ᱱᱟᱣᱟᱱᱟᱜ ᱡᱤᱱᱤᱥ ᱧᱟᱢ ᱞᱟᱹᱜᱤᱫ ᱪᱮᱥᱴᱟᱭ ᱯᱮ᱾ ᱟᱨ ᱱᱚᱣᱟ ᱚᱱᱩᱥᱴᱷᱟᱱ ᱵᱟᱧᱪᱟᱣ ᱠᱟᱛᱮ ᱫᱚᱦᱚ ᱠᱟᱜ ᱯᱮ᱾ ᱟᱨ ᱡᱮᱢᱚᱱ ᱚᱥᱩᱵᱤᱫᱷᱟ ᱟᱞᱚ ᱦᱩᱭᱩᱜ ᱢᱟ, ᱟᱯᱮ ᱦᱚᱸ ᱰᱤᱥᱤᱯᱞᱤᱱ ᱢᱮᱱᱴᱮᱱ ᱯᱮ᱾ ᱦᱤᱡᱩᱜ ᱟᱯᱮ ᱟᱨ ᱨᱮᱥᱯᱮᱠᱴ, ᱰᱤᱥᱤᱯᱞᱤᱱ ᱣᱤᱛᱷ ᱢᱮᱱᱴᱮᱱ, ᱵᱟᱱᱟᱨ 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 ᱯᱟᱦᱴᱟ ᱨᱮ ᱛᱟᱲᱟᱢ ᱨᱮ ᱪᱟᱞᱟᱜ ᱯᱮ᱾ ᱚᱲᱟᱜ ᱠᱷᱚᱱ ᱯᱮ ᱚᱰᱚᱠᱚᱜᱼᱟ, ᱟᱯᱮ ᱱᱤᱡᱮᱨᱟᱜ ᱢᱚᱱᱮ ᱛᱮᱫᱚ ᱡᱮ ᱟᱞᱚ ᱢᱟᱨᱟᱝ ᱠᱷᱚᱱ ᱯᱮ ᱵᱷᱟᱹᱵᱤᱭᱟ᱾ ᱟᱯᱮ ᱡᱟᱦᱟᱸ ᱯᱮ ᱠᱚᱞᱮᱡᱽ ᱠᱷᱚᱱ ᱫᱚ ᱱᱟᱦᱟᱜ ᱪᱷᱩᱴᱤᱭᱮᱱᱟ, ᱟᱫᱚ ᱵᱚᱱ ᱦᱮᱡ ᱮᱱᱟ ᱛᱟᱵᱚᱱ, ᱦᱮᱸ ᱪᱮ᱾ ᱟᱨ ᱱᱚᱜᱼᱚ ᱱᱚᱝᱠᱟ ᱵᱩᱨᱩ ᱵᱩᱨᱩ ᱛᱮ ᱫᱟᱜ ᱧᱚᱜ ᱠᱮᱜᱼᱟᱭ, ᱟᱹᱰᱤ ᱢᱩᱥᱠᱤᱞ ᱫᱷᱟᱨᱟ ᱵᱩᱡᱷᱟᱹᱜ ᱠᱟᱱᱟ᱾ ᱟᱨ ᱫᱟᱠᱟ ᱠᱚ ᱨᱮᱸᱜᱮᱡ ᱧᱚᱜ ᱠᱟᱱᱟ ᱱᱟᱦᱟᱜ ᱛᱟᱵᱚᱱ, ᱱᱚᱜᱼᱚ ᱱᱚᱝᱠᱟ ᱵᱩᱨᱩ ᱵᱩᱨᱩ ᱛᱮ᱾ ᱟᱨ ᱱᱚᱰᱮᱧ ᱧᱮᱞ ᱠᱮᱜᱼᱟ ᱡᱮ ᱜᱷᱩᱲᱤ ᱠᱚ ᱤᱭᱟᱹ ᱟᱠᱟᱫᱼᱟ ᱚᱸᱰᱮ, ᱪᱮᱦᱨᱟ ᱜᱷᱩᱲᱤ ᱫᱚᱠᱚ ᱫᱚᱦᱚ ᱟᱠᱟᱫᱼᱟ᱾ ᱧᱮᱞᱮᱫᱼᱟ ᱯᱮ ᱪᱮ? ᱚᱠᱚᱭ ᱪᱚ ᱠᱷᱟᱨᱟᱯ ᱜᱷᱩᱲᱤ ᱫᱚᱦᱚ ᱦᱚᱴᱚ ᱟᱠᱟᱫ ᱵᱩᱨᱩ ᱵᱷᱤᱛᱤᱨ ᱨᱮ᱾ ᱧᱮᱞᱮᱫᱼᱟ ᱯᱮ ᱦᱟᱱᱮ᱾ ᱟᱨ ᱟᱵᱚ ᱱᱚᱛᱮ ᱦᱚᱸ ᱵᱩᱨᱩ ᱵᱩᱨᱩ, ᱧᱮᱞᱮᱫᱼᱟ ᱯᱮ ᱪᱮ? ᱜᱚᱴᱟ ᱵᱩᱨᱩ᱾ ᱟᱨ ᱵᱩᱨᱩ ᱵᱩᱨᱩ ᱛᱮᱜᱮ ᱱᱟᱦᱟᱜ ᱯᱟᱨᱚᱢ ᱯᱟᱲᱟᱜ ᱠᱟᱱᱟ᱾ ᱟᱨ ᱚᱲᱟᱜ ᱵᱚᱱ ᱥᱮᱴᱮᱨᱮᱱᱟ ᱱᱟᱦᱟᱜ, ᱦᱮᱸ ᱪᱮ? ᱟᱨ ᱡᱩᱫᱤ ᱵᱞᱚᱜ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱦᱮᱸ ᱪᱮ? ᱟᱨ ᱱᱚᱝᱠᱟ ᱜᱮ ᱱᱟᱦᱟᱜ ᱱᱟᱣᱟ ᱱᱟᱣᱟ ᱵᱞᱚᱜ ᱨᱮᱵᱚᱱ ᱧᱟᱯᱟᱢᱟ ᱛᱟᱵᱚᱱ᱾ ᱟᱨ ᱟᱜᱟᱢᱤ ᱥᱮᱫ ᱢᱟ ᱛᱟᱞᱮ ᱮᱠᱡᱟᱢ ᱠᱚ ᱱᱟᱦᱟᱜ ᱢᱮᱱᱟᱜᱼᱟ 4 ᱛᱟᱹᱨᱤᱠᱷ ᱠᱷᱚᱱ᱾ ᱟᱫᱚ ᱪᱮᱫ ᱦᱚᱸ ᱵᱟᱝ ᱠᱟᱱᱟ, ᱟᱨ ᱡᱟᱦᱟᱸ ᱠᱚᱨᱮ ᱯᱨᱳᱜᱨᱟᱢ ᱦᱩᱭᱩᱜᱼᱟ ᱚᱸᱰᱮᱱᱟᱜ ᱵᱷᱤᱰᱤᱭᱳ ᱠᱚ ᱱᱟᱦᱟᱜ ᱥᱮᱴᱮᱨ ᱫᱚ ᱥᱮᱴᱮᱨᱚᱜ ᱜᱮᱭᱟ ᱛᱟᱵᱚᱱ, ᱪᱮᱥᱴᱟ ᱦᱩᱭᱩᱜᱼᱟ ᱡᱟᱦᱟᱸ ᱞᱮᱠᱟ ᱨᱮᱦᱚᱸ᱾ ᱟᱨ ᱫᱮᱞᱟ ᱱᱮᱠᱥᱴ ᱵᱷᱤᱰᱤᱭᱳ ᱨᱮᱜᱮ ᱱᱟᱦᱟᱜ ᱛᱟᱺᱜᱤ ᱠᱟᱜ ᱯᱮ, ᱚᱯᱮᱠᱠᱷᱟ ᱠᱟᱜ ᱯᱮ ᱛᱟᱵᱚᱱ, ᱦᱮᱸ ᱪᱮ?